ᱡᱟᱵ ᱡᱟᱵ ᱫᱩᱱᱤᱭᱟᱹ ᱨᱮ ᱡᱩᱞᱩᱢ ᱦᱩᱭ ᱠᱟᱱᱟ ᱟᱨ ᱡᱩᱞᱩᱢ ᱨᱮᱱ ᱥᱤᱠᱟᱨ ᱟᱥᱚᱠᱟᱭᱛᱮ ᱦᱚᱲ ᱠᱚ ᱦᱩᱭ ᱠᱟᱱᱟ, ᱢᱟᱱᱣᱟ ᱠᱚ ᱦᱩᱭ ᱠᱟᱱᱟ, ᱛᱟᱵ ᱛᱟᱠ ᱢᱤᱫ ᱟᱱᱫᱳᱞᱚᱱ ᱦᱩᱭ ᱠᱟᱱᱟ, ᱢᱤᱫ ᱠᱨᱟᱱᱛᱤ ᱦᱩᱭ ᱠᱟᱱᱟ ᱟᱨ ᱢᱤᱫ ᱯᱚᱨᱤᱵᱚᱨᱛᱚᱱ ᱦᱩᱭ ᱠᱟᱱᱟ᱾ ᱪᱟᱦᱮ ᱣᱚ ᱯᱚᱨᱤᱵᱚᱨᱛᱚᱱ ᱫᱚ ᱠᱷᱩᱱ ᱠᱷᱟᱨᱟᱵᱟ ᱠᱮ ᱛᱟᱞᱟᱛᱮ ᱦᱩᱭ ᱠᱟᱱ, ᱪᱟᱦᱮ ᱫᱚ ᱯᱚᱨᱤᱵᱚᱨᱛᱚᱱ ᱥᱟᱢᱟᱡᱤᱠ ᱦᱩᱭ ᱠᱟᱱ, ᱪᱟᱦᱮ ᱫᱚ ᱯᱚᱨᱤᱵᱚᱨᱛᱚᱱ ᱥᱟᱥᱚᱱ ᱠᱷᱚᱱ ᱨᱟᱠᱟᱵᱚᱜ ᱞᱟᱹᱜᱤᱫ ᱦᱩᱭ ᱠᱟᱱ᱾ ᱡᱚᱦᱟᱨ, ᱤᱧ ᱜᱮ ᱢᱟᱱᱪᱟᱱ ᱦᱟᱸᱥᱫᱟ ᱢᱟᱯᱟᱧᱡᱤ, ᱟᱨ ᱢᱟᱱᱪᱟᱱ ᱦᱟᱸᱥᱫᱟ ᱢᱟᱯᱟᱧᱡᱤ ᱤᱭᱩᱴᱩᱵᱽ ᱪᱮᱱᱮᱞ ᱨᱮ ᱥᱟᱹᱜᱩᱱ ᱥᱟᱹᱜᱩᱱ ᱫᱟᱨᱟᱢ ᱛᱟᱦᱮᱱ ᱠᱟᱱᱟ᱾ ᱛᱮᱦᱮᱧ ᱱᱚᱣᱟ ᱪᱮᱫᱟᱜ ᱱᱚᱣᱟ ᱠᱟᱛᱷᱟᱧ ᱢᱮᱱ ᱠᱮᱫᱟ, ᱱᱚᱣᱟ ᱴᱚᱯᱤᱠ ᱮᱢ ᱧᱮᱞ ᱞᱮᱠᱷᱟᱱ ᱚᱠᱟ ᱠᱟᱛᱷᱟᱧ ᱥᱚᱫᱚᱨ ᱟᱠᱟᱫᱼᱟ, ᱟᱨ ᱚᱱᱟ ᱠᱟᱛᱷᱟ ᱥᱚᱪᱢᱩᱪ ᱨᱮ ᱡᱟᱦᱟᱸ ᱩᱫᱽᱜᱷᱳᱥ ᱦᱩᱭ ᱠᱟᱱᱟ, ᱤᱧ ᱦᱚᱛᱮᱛᱮ ᱡᱟᱦᱟᱸ ᱠᱟᱛᱷᱟ ᱥᱚᱫᱚᱨ ᱦᱩᱭ ᱠᱟᱱᱟ, ᱛᱚ ᱱᱤᱥᱪᱤᱛ ᱨᱩᱯ ᱛᱮ ᱱᱚᱣᱟ ᱠᱟᱛᱷᱟ ᱦᱩᱭ ᱠᱟᱱᱟ᱾ ᱛᱮᱦᱮᱧ ᱚᱱᱠᱟᱱᱟᱜ ᱜᱷᱚᱴᱱᱟ ᱜᱮ ᱫᱤᱥᱟᱹ ᱠᱟᱛᱮᱧ ᱦᱮᱡ ᱟᱠᱟᱱᱟ, ᱩᱭᱦᱟᱹᱨ ᱠᱟᱛᱮᱧ ᱦᱮᱡ ᱟᱠᱟᱱᱟ, ᱟᱨ ᱚᱱᱟ ᱫᱚ ᱦᱩᱭᱩᱜ ᱠᱟᱱᱟ ᱢᱤᱫ ᱱᱟᱜᱟᱢᱤᱭᱟᱹ ᱜᱷᱚᱴᱱᱟ ᱡᱩᱫᱤ ᱢᱮᱛᱟᱣᱟᱜᱼᱟ᱾ 17 ᱢᱟᱨᱪ 1979 ᱨᱮ ᱢᱤᱫ ᱩᱱᱟᱹᱜ ᱢᱟᱨᱟᱝ ᱦᱩᱞ ᱛᱚᱨᱚᱯ ᱨᱮᱱ ᱦᱚᱲ ᱦᱮᱡ ᱠᱟᱛᱮ ᱚᱱᱟ ᱠᱟᱸᱰ ᱦᱩᱭ ᱞᱮᱱᱟ, ᱟᱨ ᱚᱱᱟ ᱠᱟᱸᱰ ᱫᱚ ᱦᱩᱭᱩᱜ ᱠᱟᱱᱟ ᱯᱟᱠᱲᱤᱭᱟ ᱜᱚᱞᱤ ᱠᱟᱸᱰ᱾ ᱱᱚᱛᱮᱱᱟᱜ ᱱᱩᱱᱟᱹᱜ ᱦᱩᱞᱦᱩᱞᱤ ᱛᱟᱦᱮᱸ ᱠᱟᱱᱟ, ᱢᱮᱱ ᱠᱮᱭᱟ ᱱᱚᱣᱟ ᱯᱟᱠᱲᱤᱭᱟ ᱜᱚᱞᱤ ᱠᱟᱸᱰ ᱫᱚ ᱫᱚᱥᱟᱨ ᱦᱩᱞ ᱜᱮ ᱢᱮᱱ ᱠᱮᱭᱟ᱾ ᱫᱮᱞᱟ, ᱡᱟᱹᱥᱛᱤ ᱠᱟᱛᱷᱟ ᱵᱟᱝ ᱢᱮᱱ ᱠᱟᱛᱮ ᱚᱱᱟ ᱯᱷᱩᱴᱮᱡᱽ ᱵᱚᱱ ᱧᱮᱞᱟ, ᱟᱨ ᱯᱷᱩᱴᱮᱡᱽ ᱧᱮᱞ ᱠᱟᱛᱮ ᱟᱵᱚ ᱵᱚᱱ ᱵᱩᱡᱷᱟᱹᱣᱟ᱾ ᱚᱱᱟ ᱯᱷᱩᱴᱮᱡᱽ ᱫᱚ ᱚᱸᱰᱮ ᱪᱟᱞᱟᱣ ᱠᱟᱛᱮ ᱜᱨᱟᱣᱩᱱᱰ ᱨᱤᱯᱳᱨᱴᱤᱝ ᱦᱟᱛᱟᱣ ᱠᱟᱛᱮ ᱤᱧ ᱠᱩᱨᱩᱢᱩᱴᱩ ᱟᱠᱟᱫᱼᱟ ᱟᱯᱮ ᱵᱟᱰᱟᱭ ᱠᱚ ᱞᱟᱹᱜᱤᱫ᱾ ᱟᱨ ᱱᱚᱣᱟ ᱛᱮᱦᱮᱧ ᱮᱴᱟᱜᱟᱜ ᱪᱮᱱᱮᱞ ᱫᱚ ᱞᱟᱜᱽᱵᱷᱟᱜᱽ ᱯᱟᱥᱮᱱ ᱵᱟᱝ ᱥᱚᱫᱚᱨ ᱦᱩᱭ ᱫᱟᱲᱮ ᱠᱟᱣᱫᱟ᱾ ᱤᱧᱟᱹᱜ ᱢᱟᱱᱪᱟᱱ ᱦᱟᱸᱥᱫᱟ ᱢᱟᱯᱟᱧᱡᱤ ᱪᱮᱱᱮᱞ ᱱᱚᱣᱟ ᱠᱚᱜᱮ ᱟᱥᱚᱞ ᱠᱟᱭᱛᱮ ᱛᱚᱞᱟᱥᱮᱫ ᱠᱟᱱᱟ, ᱨᱤᱥᱟᱨᱪᱮᱫ ᱠᱟᱱᱟᱭ, ᱥᱮᱸᱫᱽᱨᱟᱭᱮᱫ ᱠᱟᱱᱟᱭ, ᱟᱨ ᱱᱚᱣᱟ ᱫᱚ ᱯᱩᱨᱟᱹ ᱯᱟᱠᱷᱣᱟᱲᱟ ᱵᱷᱳᱨ ᱩᱫᱩᱜ ᱨᱮᱭᱟᱜ ᱤᱧ ᱯᱨᱚᱭᱟᱥᱟ᱾ ᱫᱮᱞᱟ ᱛᱚᱵᱮ ᱯᱷᱩᱴᱮᱡᱽ ᱞᱟᱦᱟ ᱥᱮᱫ ᱵᱚᱱ ᱧᱮᱞ ᱞᱮᱜᱮ᱾ ᱟᱨ ᱱᱚᱛᱮ ᱨᱮᱜᱮ ᱟᱭᱢᱟ ᱥᱚᱢᱚᱭ ᱤᱧ ᱵᱤᱛᱟᱹᱣ ᱠᱮᱫᱟ᱾ ᱦᱟᱨ ᱥᱟᱞ ᱯᱚᱨ ᱱᱚᱣᱟ ᱢᱚᱦᱟᱫᱮᱵ ᱢᱩᱨᱢᱩ ᱥᱟᱹᱦᱤᱫ ᱢᱟᱦᱟ ᱨᱮᱢᱟᱧ ᱦᱤᱡᱩᱜ ᱠᱟᱱ ᱜᱮᱭᱟ᱾ ᱦᱮᱸ᱾ ᱟᱨ ᱟᱯᱮ ᱟᱹᱛᱩ ᱦᱚᱲ, ᱟᱪᱪᱷᱟ, ᱟᱢᱟᱜ ᱩᱯᱨᱩᱢ ᱞᱟᱹᱭ ᱛᱟᱵᱚᱱ ᱢᱮ, ᱦᱟᱱᱛᱮ ᱦᱟᱱᱛᱮ ᱠᱚᱭᱚᱜ ᱢᱮ᱾ ᱤᱧᱟᱹᱝ ᱫᱚ ᱢᱟᱹᱥᱤᱪᱚᱨᱚᱱ ᱦᱟᱸᱥᱫᱟ᱾ ᱟᱪᱪᱷᱟ, ᱢᱟᱹᱥᱤᱪᱚᱨᱚᱱ ᱦᱟᱸᱥᱫᱟ᱾ ᱟᱯᱮ ᱛᱤᱱᱟᱹᱜ ᱵᱚᱭᱦᱟ ᱢᱮᱱᱟᱜ ᱯᱮᱭᱟ? ᱤᱧ ᱢᱚᱛᱚ ᱜᱮᱭᱟ᱾ ᱟᱪᱪᱷᱟ, ᱜᱤᱫᱽᱨᱟᱹ ᱠᱚ ᱢᱮᱱᱟᱜ ᱠᱚᱣᱟ? ᱦᱮᱸ, ᱜᱤᱫᱽᱨᱟᱹ ᱠᱚ ᱢᱮᱱᱟᱜ ᱠᱚᱣᱟ᱾ ᱟᱫᱚ ᱱᱚᱣᱟ ᱵᱟᱨᱭᱟ ᱠᱟᱛᱷᱟᱧ ᱠᱩᱞᱤ ᱜᱚᱫ ᱢᱮᱭᱟ᱾ ᱱᱚᱣᱟ ᱯᱟᱠᱲᱤᱭᱟ ᱜᱚᱞᱤ ᱠᱟᱸᱰ ᱡᱚᱠᱷᱮᱡ, 17 ᱢᱟᱨᱪ 1979 ᱡᱚᱠᱷᱮᱡ ᱫᱚ ᱛᱤᱱ ᱢᱟᱨᱟᱝ ᱮᱢ ᱛᱟᱦᱮᱸ ᱠᱟᱱᱟ? ᱛᱟᱦᱮᱸ ᱠᱟᱹᱱᱟᱹᱧ ᱱᱤᱝᱠᱟ᱾ ᱵᱟᱯᱞᱟ ᱠᱚᱫᱚ ᱵᱟᱝ ᱦᱩᱭ ᱠᱟᱱ ᱛᱟᱦᱮᱸ? ᱵᱟᱝ ᱦᱩᱭ ᱠᱟᱱ ᱛᱟᱦᱮᱸ᱾ ᱟᱪᱪᱷᱟ, ᱱᱤᱝᱠᱟᱢ ᱛᱟᱦᱮᱸ ᱠᱟᱱᱟ᱾ ᱦᱮᱸ, ᱵᱚᱞᱮ᱾ ᱟᱫᱚ ᱢᱟᱹᱥᱤ ᱪᱚᱨᱚᱱ ᱦᱟᱸᱥᱫᱟ ᱞᱟᱹᱭᱮᱫ ᱠᱟᱱᱟ, ᱱᱚᱜᱼᱚ ᱱᱚᱣᱟ ᱡᱤᱱᱤᱥ ᱠᱟᱱᱟ ᱵᱚᱞᱮ, ᱱᱚᱣᱟ ᱡᱟᱦᱟᱸ ᱡᱚ ᱦᱩᱞ ᱜᱮᱵᱚᱱ ᱢᱮᱱ ᱠᱮᱭᱟ ᱟᱵᱚ ᱫᱚ, ᱫᱚᱥᱟᱨ ᱦᱩᱞ ᱵᱚᱱ ᱢᱮᱱ ᱠᱮᱭᱟ᱾ ᱟᱫᱚ ᱱᱚᱰᱮ ᱱᱤᱛ ᱫᱚ ᱢᱟᱦᱟᱫᱮᱵ ᱢᱩᱨᱢᱩ ᱢᱟ ᱱᱚᱰᱮ ᱢᱟ ᱟᱡ ᱢᱟ ᱵᱟᱯᱞᱟ ᱢᱟ ᱵᱟᱭ ᱛᱟᱦᱮᱸ ᱠᱟᱱᱟ᱾ ᱵᱟᱝ᱾ ᱟᱨ ᱛᱚᱵᱮ ᱩᱱᱤ ᱨᱮᱱ ᱵᱚᱭᱦᱟ ᱠᱷᱮᱞᱚᱱ, ᱩᱱᱤ ᱠᱚᱨᱮᱱ ᱜᱤᱫᱟᱹᱨ ᱯᱤᱫᱟᱹᱨ ᱢᱮᱱᱟᱜ ᱠᱚᱣᱟ᱾ ᱦᱮᱸ, ᱟᱫᱚ ᱢᱟᱦᱟᱫᱮᱵ ᱢᱩᱨᱢᱩᱣᱟᱜ ᱰᱤᱸᱰᱟᱹ ᱫᱚ ᱚᱠᱚᱭ ᱛᱟᱭ? ᱦᱚᱸᱜᱼᱚᱭ ᱛᱚ᱾ ᱱᱚᱣᱟ ᱯᱷᱟᱸᱠ? ᱦᱮᱸ, ᱱᱚᱣᱟ ᱠᱟᱱ ᱜᱮᱭᱟ ᱩᱱᱤᱭᱟᱜ ᱰᱤᱸᱰᱟᱹ ᱫᱚ᱾ ᱟᱪᱪᱷᱟ᱾ ᱟᱫᱚ ᱱᱤᱛ ᱢᱟ ᱱᱩᱠᱩ ᱢᱟ ᱚᱠᱚᱭ ᱦᱚᱸ ᱵᱟᱠᱚ ᱛᱟᱦᱮᱸ ᱠᱟᱱᱟ ᱱᱚᱰᱮ᱾ ᱚᱠᱚᱭ ᱦᱚᱸ ᱵᱟᱠᱚ ᱛᱟᱦᱮᱸ ᱠᱟᱱᱟ᱾ ᱱᱤᱭᱟᱹ ᱫᱚ ᱢᱟᱦᱟᱫᱮᱵ ᱢᱩᱨᱢᱩᱣᱟᱜ ᱰᱤᱸᱰᱟᱹ ᱛᱟᱦᱮᱸ ᱠᱟᱱᱟ ᱟᱨ ᱢᱟᱦᱟᱫᱮᱵ ᱢᱩᱨᱢᱩ ᱨᱮᱱ ᱟᱡ ᱵᱚᱭᱦᱟ ᱤᱭᱟᱹ ᱚᱲᱟᱜ ᱫᱚ ᱜᱩᱛᱤᱭᱟᱹ ᱨᱮᱱ᱾ ᱚᱱᱟ ᱫᱚ ᱜᱩᱛᱤᱭᱟᱹᱣᱟᱜ ᱠᱟᱱᱟ᱾ ᱜᱩᱛᱤᱭᱟᱹ ᱨᱮᱱ ᱛᱮ᱾ ᱟᱪᱪᱷᱟ᱾ ᱟᱨ ᱱᱩᱠᱤᱱ ᱵᱟᱱᱟᱨ ᱵᱚᱭᱦᱟ ᱦᱤᱥᱟᱹᱵ ᱫᱚ ᱱᱚᱣᱟ ᱠᱟᱱ ᱜᱮᱭᱟ᱾ ᱟᱫᱚ ᱱᱚᱣᱟ ᱫᱚ ᱵᱷᱞᱚᱜ ᱢᱤᱫᱴᱮᱡ ᱵᱮᱱᱟᱜ ᱠᱟᱱ ᱛᱟᱵᱚᱱᱟ, ᱵᱷᱤᱰᱤᱭᱳ ᱵᱮᱱᱟᱜ ᱠᱟᱱ ᱛᱟᱵᱚᱱᱟ, ᱟᱨ ᱱᱚᱣᱟ ᱫᱚᱵᱚᱱ ᱫᱤᱥᱟᱹ ᱠᱟᱜ ᱞᱟᱹᱜᱤᱫ ᱫᱚ ᱱᱤᱛᱚᱜ ᱡᱟᱹᱨᱩᱲ ᱜᱮᱭᱟ᱾ ᱟᱫᱚ ᱱᱩᱭ ᱫᱚ ᱯᱨᱤᱛᱷᱤ ᱪᱚᱸᱫᱽ ᱢᱩᱨᱢᱩ᱾ ᱢᱩᱨᱢᱩ᱾ ᱟᱪᱪᱷᱟ, ᱩᱱ ᱡᱚᱠᱷᱟᱡ ᱫᱚ ᱛᱤᱱ ᱢᱟᱨᱟᱝ ᱮᱢ ᱛᱟᱦᱮᱸ ᱠᱟᱱ ᱛᱟᱵᱚᱱᱟ ᱟᱢ ᱫᱚ? ᱛᱟᱦᱮᱸ ᱫᱚ ᱚᱱᱟ ᱱᱚᱰᱮᱱᱟᱜ ᱜᱩᱞᱤ ᱠᱟᱱᱰ ᱨᱮᱫᱚ ᱤᱧ ᱠᱷᱚᱡ ᱞᱟᱛᱟᱨ ᱨᱮ ᱯᱮᱭᱟ ᱠᱚ ᱛᱟᱦᱮᱸ ᱠᱟᱱᱟ᱾ ᱟᱪᱪᱷᱟ᱾ ᱤᱧ ᱠᱷᱚᱡ ᱞᱟᱛᱟᱨ ᱯᱮᱭᱟ ᱠᱚ ᱛᱟᱦᱮᱸ ᱠᱟᱱᱟ᱾ ᱦᱮᱸ᱾ ᱤᱧ ᱫᱚ ᱟᱪᱪᱷᱮ ᱜᱤᱧ ᱛᱟᱦᱮᱸ ᱠᱟᱱᱟ ᱚᱱᱟ ᱱᱤᱝᱠᱟ ᱫᱚ᱾ ᱦᱮᱸ, ᱤᱱᱠᱟ ᱦᱮᱸ, ᱜᱮ᱾ ᱵᱚᱞᱮ ᱤᱧ ᱠᱷᱚᱡ ᱞᱟᱛᱟᱨ ᱯᱮᱭᱟ ᱠᱚ ᱛᱟᱦᱮᱸ ᱠᱟᱱᱟ᱾ ᱦᱮᱸ᱾ ᱟᱫᱚ ᱚᱱᱟ ᱜᱩᱞᱤ ᱠᱟᱱᱰ ᱨᱮ ᱟᱞᱮ ᱫᱚ ᱱᱚᱰᱮ ᱡᱚᱵ 1979 ᱨᱮ 17 ᱢᱟᱨᱪ ᱨᱮ ᱠᱟᱱᱰ ᱦᱩᱭᱱᱟ ᱥᱮᱛᱟᱜ᱾ ᱦᱮᱸ᱾ ᱛᱚ ᱤᱧ ᱫᱚᱠᱚ ᱢᱮᱛᱟᱣᱫᱤᱧᱟ ᱤᱧ ᱜᱚᱜᱚ ᱵᱟᱵᱟ᱾ ᱦᱮᱸ᱾ ᱟᱨ ᱤᱧ ᱫᱤ ᱞᱟᱹᱴᱩ ᱩᱛᱟᱹᱨᱤᱡ ᱢᱟᱨᱟᱝ ᱢᱟᱹᱭ ᱠᱚ ᱢᱮᱛᱟᱭᱟ, ᱩᱱᱤ ᱦᱚᱸ ᱜᱩᱞᱤ ᱯᱟᱲᱟᱣ ᱫᱮ ᱛᱟᱦᱮᱱᱟ ᱱᱚᱣᱟ ᱛᱤᱨᱮ᱾ ᱟᱪᱪᱷᱟ᱾ ᱩᱱᱤ ᱦᱚᱸ ᱱᱚᱣᱟ ᱛᱤᱨᱮ ᱜᱩᱞᱤ ᱯᱟᱲᱟᱣ ᱠᱟᱫᱟ, ᱱᱤᱛ ᱦᱚᱸ ᱢᱮᱱᱟᱭ ᱜᱮᱭᱟ᱾ ᱦᱮᱸ᱾ ᱛᱚ ᱢᱮᱛᱟᱣᱫᱤᱧ ᱠᱚ, "ᱟᱢ ᱫᱚ ᱱᱩᱠᱤᱱ ᱵᱟᱨ ᱵᱚᱭᱦᱟ ᱫᱚᱦᱚ ᱠᱤᱱ ᱢᱮ, ᱥᱟᱹᱡᱽᱞᱟᱹᱭ ᱟᱨ ᱢᱟᱹᱡᱽᱞᱟᱹᱭ ᱚᱲᱟᱜ ᱨᱮ ᱫᱚᱦᱚ ᱠᱤᱱ ᱢᱮ᱾" ᱦᱮᱸ᱾ ᱟᱨ ᱢᱤᱫᱴᱟᱝ ᱵᱮᱞᱰᱤᱦᱟᱹ ᱞᱮ ᱴᱷᱟᱶ ᱠᱟᱫᱮ, ᱩᱱᱤ ᱠᱩᱲᱤ ᱜᱤᱫᱽᱨᱟᱹ ᱫᱚ ᱟᱹᱰᱤ ᱠᱟᱹᱴᱤᱡ ᱜᱮ ᱛᱟᱦᱮᱸ ᱠᱟᱱᱟ᱾ ᱟᱪᱪᱷᱟ᱾ ᱛᱚ ᱩᱱᱠᱩ ᱜᱤᱫᱽᱨᱟᱹᱧ ᱫᱚᱦᱚ ᱠᱮᱫ ᱠᱚᱣᱟ᱾ ᱦᱮᱸ᱾ ᱟᱫᱚ ᱩᱱᱠᱩ ᱠᱚ ᱫᱟᱹᱲᱮᱫ ᱠᱟᱱᱟ ᱛᱚ᱾ ᱦᱮᱸ᱾ ᱦᱟᱸᱰᱮ ᱜᱩᱞᱤ ᱠᱚ ᱟᱲᱟᱜ ᱫᱟ, ᱥᱟᱰᱮ ᱠᱟᱱ ᱠᱷᱟᱡ ᱠᱚ ᱫᱟᱹᱲ ᱫᱟ᱾ ᱚᱠᱟ ᱛᱮᱠᱚ ᱫᱟᱹᱲ ᱫᱟ? ᱚᱱᱛᱮ ᱠᱚ ᱚᱲᱟᱜ ᱠᱷᱚᱡ ᱠᱚ ᱫᱟᱹᱲ ᱫᱟ, ᱦᱟᱱᱛᱮ ᱵᱟᱦᱨᱮ ᱛᱮ᱾ ᱟᱪᱪᱷᱟ᱾ ᱛᱚ ᱩᱱᱠᱩ ᱫᱚᱧ ᱢᱮᱛᱟᱜ ᱠᱚᱣᱟ, "ᱪᱮᱫ ᱤᱧ ᱪᱤᱠᱟ ᱠᱮᱫᱟ? ᱤᱧ ᱫᱚ ᱵᱩᱥᱩᱵ ᱤᱧ ᱟᱹᱜᱩ ᱠᱮᱫᱟ ᱤᱱᱟᱹᱜ ᱰᱷᱮᱨ᱾" ᱦᱮᱸ᱾ ᱟᱫᱚᱧ ᱢᱮᱱ ᱠᱮᱫᱟ, "ᱦᱟᱯᱳᱭ, ᱱᱚᱣᱟᱧ ᱵᱩᱞᱟᱹᱣ ᱠᱟᱜ ᱠᱚᱫᱚ ᱪᱮᱫ ᱛᱮ? ᱦᱮᱸ᱾ ᱟᱹᱞᱩ ᱵᱚᱱ ᱨᱟᱯᱟᱜᱟ ᱫᱮᱱ, ᱟᱨ ᱵᱚᱱ ᱡᱚᱢ ᱠᱟᱛᱮ ᱵᱚᱱ ᱪᱟᱞᱟᱜᱼᱟ᱾" ᱟᱪᱪᱷᱟ᱾ ᱟᱫᱚ ᱤᱧ ᱫᱚ ᱚᱱᱟ ᱵᱩᱥᱩᱵ ᱤᱧ ᱟᱹᱜᱩ ᱠᱮᱫᱟ᱾ ᱟᱨ ᱩᱱ ᱡᱚᱠᱷᱟᱡ ᱫᱚ ᱟᱰᱮ ᱴᱚᱞᱟ ᱨᱮᱱ ᱥᱮ ᱫᱤᱥᱚᱢ ᱦᱚᱲ ᱫᱚ ᱵᱟᱠᱚ ᱦᱮᱡ ᱠᱟᱱ ᱛᱟᱦᱮᱸᱱ ᱱᱚᱰᱮ ᱫᱚ? ᱵᱟᱠᱚ ᱦᱮᱡ ᱠᱟᱱ ᱛᱟᱦᱮᱱᱟ, ᱥᱮᱛᱟᱜ ᱧᱚᱜ ᱛᱟᱦᱮᱸ ᱠᱟᱱᱟ᱾ ᱥᱮᱛᱟᱜ ᱧᱚᱜ ᱜᱮ ᱛᱟᱦᱮᱸ ᱠᱟᱱᱟ᱾ ᱦᱮᱸ, ᱟᱫᱚ ᱚᱱᱟᱨᱮ ᱩᱱᱠᱩ ᱨᱟᱯᱟᱜ ᱵᱟᱲᱟᱭ ᱛᱮᱜᱮ ᱚᱱᱟ ᱫᱚ ᱪᱮᱫ ᱤᱥᱤᱱᱚᱜ ᱠᱟᱱᱟ ᱵᱩᱥᱩᱵ ᱛᱮᱫᱚ? ᱟᱪᱪᱷᱟ᱾ ᱵᱟᱝ ᱤᱥᱤᱱᱚᱜ ᱠᱟᱱᱟ᱾ ᱟᱪᱪᱷᱟ᱾ ᱛᱚ ᱵᱮᱨᱟᱭᱮᱱᱟ ᱥᱮ ᱜᱮ᱾ ᱵᱮᱨᱟᱭᱮᱱ ᱠᱷᱟᱡ ᱫᱚ ᱦᱟᱱᱛᱮ ᱠᱷᱚᱡ ᱩᱱᱤ ᱢᱟᱦᱟᱫᱮᱵ ᱢᱩᱨᱢᱩ, ᱦᱮᱸ, ᱵᱚᱞᱮ ᱠᱚ ᱦᱚᱵᱚᱨ ᱟᱹᱜᱩ ᱠᱮᱫᱮᱭᱟ᱾ ᱟᱪᱪᱷᱟ, ᱱᱚᱰᱮᱱ? ᱦᱮᱸ, ᱱᱚᱰᱮᱱ ᱠᱚ ᱦᱚᱲ᱾ ᱦᱮᱸ, ᱦᱚᱵᱚᱨ ᱟᱹᱜᱩ ᱠᱟᱛᱮ ᱫᱚ ᱚᱠᱟ ᱠᱚ ᱤᱫᱤ ᱠᱮᱫᱮᱭᱟ? ᱢᱟᱹᱡᱷᱤ ᱛᱷᱟᱱ ᱴᱷᱮᱱ᱾ ᱢᱟᱹᱡᱷᱤ ᱛᱷᱟᱱ ᱴᱷᱮᱱ᱾ ᱟᱪᱪᱷᱟ, ᱜᱩᱞᱤ ᱫᱚ ᱚᱠᱟ ᱥᱮᱫ? ᱱᱚᱰᱮ ᱯᱟᱲᱟᱣ ᱛᱟᱦᱮᱱ᱾ ᱱᱚᱰᱮ ᱵᱟᱝ? ᱦᱮᱸ᱾ ᱤᱥᱠᱮ ᱵᱟᱫ ᱵᱟᱨᱭᱟ ᱜᱩᱞᱤ᱾ ᱤᱥᱠᱮ ᱵᱟᱫ ᱫᱚ ᱠᱷᱩᱵ ᱤᱧ ᱛᱷᱤᱭᱟᱹ ᱫᱤᱥᱟᱹ ᱢᱮᱱᱟᱜ ᱛᱤᱧᱟᱹ᱾ ᱦᱮᱸ᱾ ᱤᱥᱠᱮ ᱵᱟᱫ ᱫᱚ ᱟᱹᱜᱩ ᱠᱮᱫᱮᱭᱟ ᱠᱚ ᱱᱚᱰᱮ᱾ ᱛᱚ ᱦᱚᱲ ᱦᱚᱲᱮ ᱛᱤᱸᱜᱩ ᱠᱟᱱ, ᱦᱟᱹᱱᱤ ᱥᱟᱭᱠᱮᱞ ᱨᱮ ᱫᱮᱡ ᱟᱠᱟᱱᱟ᱾ ᱦᱮᱸ᱾ ᱩᱱᱤ ᱛᱟᱹᱞᱤᱧ ᱟᱫᱚ ᱟᱹᱞᱤᱧ ᱫᱚ ᱱᱚᱝᱠᱟ ᱛᱮᱞᱤᱧ, ᱱᱚᱣᱟᱴᱟᱜ ᱥᱚᱲᱚᱠ ᱰᱟᱦᱟᱨ ᱛᱮᱞᱤᱧ ᱢᱚᱦᱰᱟᱭᱮᱱᱟ᱾ ᱟᱪᱪᱷᱟ᱾ ᱱᱚᱝᱠᱟ ᱛᱮ ᱦᱚᱲ ᱠᱚ ᱛᱟᱦᱮᱸ ᱠᱟᱱᱟ ᱵᱟᱜᱽᱣᱟᱱ ᱥᱮᱫ, ᱱᱚᱝᱠᱟ ᱛᱮ ᱩᱱᱤ ᱥᱮᱫ ᱵᱟᱜᱽᱣᱟᱱ ᱛᱟᱦᱮᱸ ᱠᱟᱱᱟ᱾ ᱛᱚ ᱱᱚᱝᱠᱟ ᱛᱮᱞᱤᱧ ᱢᱚᱦᱰᱟᱭᱮᱱᱟ ᱱᱩᱭ ᱛᱟᱹᱞᱤᱧ ᱜᱮ᱾ ᱛᱚ ᱟᱹᱞᱤᱧ ᱚᱸᱰᱮ ᱢᱤᱫᱴᱟᱝ ᱛᱟᱦᱮᱸ ᱠᱟᱱᱟ ᱤᱭᱟᱹ ᱫᱟᱨᱮ, ᱪᱮᱫ ᱠᱚ ᱢᱮᱛᱟᱜ ᱠᱟᱱᱟ ᱦᱟᱸᱜ, ᱟᱵᱚ ᱦᱟᱸᱰᱮ ᱤᱭᱟᱹ, ᱢᱟᱨᱟ, ᱵᱟ, ᱯᱟᱺᱰᱤᱨ᱾ ᱯᱟᱺᱰᱤᱨ ᱫᱟᱨᱮ ᱛᱟᱦᱮᱸ ᱠᱟᱱᱟ᱾ ᱦᱳᱭ, ᱚᱸᱰᱮ᱾ ᱚᱱᱟ ᱠᱚ ᱛᱷᱚᱲᱟ ᱜᱟᱱ ᱯᱟᱨᱚᱢ ᱧᱚᱜ ᱠᱟᱛᱮ ᱩᱱᱤ ᱞᱤᱧ ᱧᱟᱢ ᱠᱮᱫᱮ, ᱤᱧ ᱟᱨ ᱢᱟᱹᱥᱤ ᱵᱚᱨᱚ ᱢᱟᱨᱟᱝ ᱵᱟᱹᱞᱤᱧ ᱛᱟᱦᱮᱸ ᱠᱟᱱᱟ᱾ ᱯᱟᱨᱚᱢ ᱧᱚᱜ ᱠᱮᱫᱟ, ᱩᱱᱤ ᱫᱚ ᱠᱷᱮᱨᱣᱟᱲ ᱨᱮᱱ ᱢᱤᱫᱴᱟᱝ ᱮ ᱦᱤᱡᱩᱜ ᱠᱟᱱ ᱛᱟᱦᱮᱱᱟ ᱚᱱᱛᱮ ᱠᱷᱚᱡ᱾ ᱩᱱᱤ ᱠᱷᱮᱨᱣᱟᱲ ᱨᱮᱱ ᱫᱚ, ᱩᱱᱤ ᱫᱚ ᱞᱮᱸᱜᱟ ᱟᱲᱮ ᱨᱮ ᱱᱚᱜᱼᱚ ᱱᱚᱝᱠᱟᱛᱮ ᱪᱷᱟᱰᱨᱟ ᱛᱮ ᱡᱚᱥ ᱠᱟᱱ ᱛᱟᱦᱮᱱᱟ᱾ ᱟᱪᱪᱷᱟ᱾ ᱛᱚ ᱩᱱᱤ ᱞᱤᱧ ᱠᱩᱞᱤ ᱠᱮᱫᱮᱭᱟ, ᱫᱚ ᱱᱚᱣᱟ ᱢᱟᱭᱟᱢ ᱦᱚᱸ ᱟᱫᱚ ᱢᱮᱱᱫᱟ, "ᱫᱟᱹᱨ, ᱤᱧ ᱫᱚ ᱩᱢᱟ ᱛᱟᱠᱚ," ᱢᱮᱱ ᱠᱮᱫᱟ, "ᱵᱟᱵᱽᱲᱮ ᱚᱲᱟᱜ ᱨᱤᱧ ᱵᱚᱞᱚ ᱞᱮᱱᱟ᱾ ᱫᱟᱹᱨ ᱡᱚᱢᱟᱜ ᱤᱧ ᱧᱟᱢ ᱠᱮᱫ, ᱡᱚᱡᱚᱢ ᱨᱤᱧ ᱛᱟᱦᱮᱸᱭᱮᱱᱟ᱾ ᱛᱚ ᱩᱰᱩᱠᱚᱜ ᱡᱚᱠᱷᱮᱡ ᱤᱧ ᱫᱚ ᱟᱲᱟᱜ ᱠᱮᱫᱟ ᱠᱚ ᱪᱷᱟᱰᱨᱟ, ᱪᱷᱟᱰᱨᱟ ᱛᱮᱧ ᱡᱚᱥ ᱠᱟᱱᱟ, ᱜᱩᱞᱤ ᱫᱚ ᱵᱟᱹᱧ ᱡᱚᱥ ᱠᱟᱱᱟ᱾" ᱛᱚᱵᱮ ᱱᱚᱰᱮ ᱡᱟᱦᱟᱸ ᱜᱩᱞᱤ ᱠᱟᱛᱷᱟᱢ ᱞᱟᱹᱭ ᱠᱟᱱᱟ, ᱟᱭᱢᱟ ᱜᱩᱞᱤ ᱛᱚᱵᱮ ᱠᱚ, ᱟᱭᱢᱟ ᱫᱷᱚᱢ ᱠᱚ, ᱟᱭᱢᱟ ᱫᱚᱢ, ᱢᱚᱛᱞᱚᱵ ᱠᱳᱭ ᱜᱤᱱᱛᱤ ᱜᱮ ᱵᱟᱝ ᱛᱟᱦᱮᱸ ᱠᱟᱱᱟ᱾ ᱜᱤᱱᱛᱤ ᱵᱟᱝ᱾ ᱠᱳᱭ ᱜᱤᱱᱛᱤ ᱵᱟᱝ ᱛᱟᱦᱮᱸ ᱠᱟᱱᱟ᱾ ᱛᱤᱱᱟᱹᱜ ᱜᱟᱱ ᱯᱩᱞᱤᱥ ᱵᱚᱞ ᱠᱚ ᱛᱟᱦᱮᱸ ᱠᱟᱱᱟ? ᱥᱚᱨᱠᱟᱨᱤ ᱯᱨᱚᱥᱟᱥᱚᱱ ᱛᱤᱱᱟᱹᱜ ᱭᱟᱱᱤ ᱜᱩᱞᱤ ᱠᱚ ᱟᱲᱟᱜ ᱠᱮᱫᱟ, ᱚᱱᱟ ᱨᱮᱱᱟᱜ ᱠᱳᱭ ᱜᱤᱱᱛᱤ ᱵᱟᱝ ᱛᱟᱦᱮᱸ ᱠᱟᱱᱟ᱾ ᱠᱳᱭ ᱜᱤᱱᱛᱤ ᱵᱟᱝ ᱛᱟᱦᱮᱸ ᱠᱟᱱᱟ᱾ ᱛᱚᱵᱮ ᱢᱟ ᱟᱹᱰᱤ ᱢᱟᱨᱟᱝ ᱠᱟᱱᱰ ᱜᱮ ᱛᱟᱦᱮᱸ ᱠᱟᱱᱟ᱾ ᱦᱮᱸ, ᱟᱹᱰᱤ ᱢᱟᱨᱟᱝ ᱠᱟᱱᱰ ᱛᱟᱦᱮᱸ ᱠᱟᱱᱟ᱾ ᱟᱹᱰᱤ ᱜᱮ ᱢᱟᱨᱟᱝ ᱠᱟᱱᱰ ᱜᱮ ᱛᱟᱦᱮᱸ ᱠᱟᱱᱟ᱾ ᱭᱟᱱᱤ ᱚᱱᱟ ᱜᱩᱞᱤ ᱟᱲᱟᱜ ᱠᱟᱛᱮ ᱵᱟᱫ ᱨᱮᱜᱮ ᱡᱮ ᱛᱟᱭᱱᱚᱢ ᱛᱮᱫᱚ ᱮᱱᱛᱮ ᱚᱱᱮ ᱟᱵᱚ ᱦᱚᱲ ᱦᱚᱯᱚᱱ ᱜᱩᱨᱩᱡᱤ ᱢᱮᱱ ᱞᱮ, ᱴᱟᱢᱟᱠ ᱨᱩᱭ ᱯᱮ, ᱱᱚᱰᱮ ᱠᱷᱚᱱ ᱦᱟᱱᱟ ᱟᱹᱛᱩ ᱟᱸᱡᱚᱢᱟ, ᱦᱟᱱᱟ ᱟᱹᱛᱩ ᱟᱸᱡᱚᱢᱟ᱾ ᱛᱚ ᱚᱱᱠᱟ ᱛᱮᱜᱮ ᱪᱷᱤᱨᱭᱟᱹᱣ ᱮᱱ ᱠᱷᱟᱱ ᱫᱚ ᱦᱟᱱᱮ ᱜᱚᱴᱟ ᱵᱩᱨᱩ ᱥᱮᱫ ᱨᱮᱱ ᱦᱚᱲ ᱵᱚᱞᱮ ᱠᱚ ᱦᱮᱡ ᱚᱱᱠᱟ ᱮᱱᱟ᱾ ᱰᱷᱟᱹᱨᱣᱟᱹᱜ ᱫᱚ ᱵᱟᱝ ᱛᱟᱦᱮᱸ ᱠᱟᱱᱟ᱾ ᱰᱷᱟᱹᱨᱣᱟᱹᱜ ᱫᱚ ᱵᱟᱝ ᱛᱟᱦᱮᱸ ᱠᱟᱱᱟ, ᱠᱷᱟᱹᱞᱤ ᱴᱟᱢᱟᱠ ᱟᱸᱡᱚᱢ ᱛᱮᱜᱮ᱾ ᱛᱮᱦᱮᱧ 44 ᱥᱟᱞ ᱵᱟᱫ ᱱᱚᱣᱟ ᱡᱤᱱᱤᱥ ᱵᱟᱰᱟᱭᱚᱜ ᱠᱟᱱᱟ᱾ ᱩᱱᱟᱹᱜ ᱫᱤᱱ ᱵᱟᱝ ᱫᱚ ᱡᱟᱦᱟᱸᱴᱟᱜ ᱪᱮᱱᱮᱞ ᱨᱮ ᱦᱮᱡ ᱞᱮᱱ ᱛᱟᱵᱚᱱᱟ, ᱯᱟᱥᱮᱡ ᱱᱚᱣᱟ ᱯᱮᱯᱟᱨ ᱦᱚᱸ ᱵᱟᱝ ᱦᱮᱡ ᱞᱮᱱ ᱛᱟᱵᱚᱱᱟ᱾ ᱞᱮᱠᱤᱱ ᱮᱱᱦᱚᱸ ᱭᱟᱫ ᱫᱚ ᱢᱮᱱᱟᱜ ᱜᱮᱭᱟ᱾ ᱫᱤᱥᱟᱹ ᱫᱚ ᱢᱮᱱᱟᱜ ᱜᱮᱭᱟ᱾ ᱫᱤᱥᱟᱹ ᱨᱮᱭᱟᱜ ᱠᱟᱨᱚᱱ ᱫᱚ ᱢᱤᱫᱴᱮᱡ ᱜᱮ ᱢᱮᱱᱟᱜᱼᱟ᱾ ᱟᱵᱚ ᱱᱚᱣᱟ ᱜᱚᱞᱤ ᱠᱟᱱᱰ ᱵᱟᱫ, ᱱᱚᱣᱟ ᱦᱩᱞ ᱵᱟᱫ ᱟᱵᱚ ᱢᱮᱞᱟ ᱵᱚᱱ ᱦᱩᱭ ᱦᱚᱪᱚ ᱠᱮᱫᱟ, ᱪᱟᱦᱮ ᱫᱚ ᱫᱟᱹᱲ ᱫᱚᱱ ᱵᱚᱱ ᱦᱩᱭ ᱦᱚᱪᱚ ᱠᱮᱫ, ᱪᱟᱦᱮ ᱫᱚ ᱠᱟᱨᱟᱢ ᱫᱚᱱ ᱵᱚᱱ ᱦᱩᱭ ᱦᱚᱪᱚ ᱠᱮᱫ, ᱪᱟᱦᱮ ᱫᱚ ᱯᱷᱩᱴᱵᱚᱞ ᱴᱩᱨᱱᱟᱢᱮᱱᱴ ᱵᱚᱱ ᱦᱩᱭ ᱦᱚᱪᱚ ᱠᱮᱫ, ᱪᱟᱦᱮ ᱫᱚ ᱱᱤᱛ ᱞᱟᱜᱽᱲᱮ ᱮᱱᱮᱡ ᱵᱚᱱ ᱦᱩᱭ ᱦᱚᱪᱚᱭᱮᱫ ᱠᱟᱱ, ᱱᱚᱜᱼᱚ ᱱᱚᱣᱟ ᱫᱚ ᱡᱤᱣᱮᱫ ᱟᱹᱰᱤ ᱨᱚᱠᱚᱢ ᱫᱚᱨᱠᱟᱨ ᱜᱮᱭᱟ᱾ ᱛᱮᱦᱮᱧ ᱤᱧ ᱫᱚ ᱚᱱᱟᱛᱮ ᱡᱟᱦᱟᱸ ᱜᱤᱧ ᱢᱮᱱᱟ, ᱡᱩᱫᱤ ᱥᱤᱫᱩ ᱠᱟᱹᱱᱦᱩ ᱞᱟᱦᱟᱱᱛᱤ ᱵᱟᱹᱭᱥᱤ ᱵᱷᱚᱜᱽᱱᱟᱰᱤ ᱵᱟᱝ ᱵᱮᱱᱟᱣ ᱞᱮᱱᱠᱷᱟᱱ, ᱫᱟᱹᱱᱟᱹᱭ ᱠᱤᱥᱠᱩ ᱵᱟᱭ ᱨᱚᱲ ᱞᱮᱠᱷᱟᱱ, ᱟᱨ ᱱᱚᱣᱟ ᱠᱷᱮᱨᱣᱟ ᱨᱮ ᱢᱮᱞᱟ ᱵᱟᱝ ᱦᱩᱭ ᱞᱮᱱᱠᱷᱟᱱ ᱫᱚ ᱦᱚᱲ ᱱᱤᱱᱟᱹᱜ ᱢᱟᱨᱟᱝ ᱪᱤᱨᱜᱟᱹᱞ ᱵᱟᱝ ᱦᱩᱭ ᱠᱚᱜᱼᱟ᱾ ᱥᱤᱫᱩ ᱠᱟᱹᱱᱦᱩ ᱛᱮᱦᱮᱧ ᱚᱠᱚᱭ ᱵᱟᱵᱚᱱ ᱵᱟᱰᱟᱭ ᱠᱮᱠᱚᱣᱟ᱾ ᱚᱱᱟᱛᱮ ᱫᱷᱟᱹᱱᱟᱹᱭ ᱠᱤᱥᱠᱩ ᱫᱚ ᱟᱵᱚᱨᱮᱱ ᱜᱩᱨᱩ ᱠᱟᱱᱟᱭ, ᱟᱹᱭᱩᱨ ᱜᱩᱨᱩ ᱠᱟᱱᱟᱭ᱾ ᱟᱨ ᱟᱹᱰᱤ ᱥᱨᱮᱥᱴ ᱦᱚᱲ ᱠᱟᱱ ᱛᱟᱵᱚᱱᱟᱭ ᱫᱷᱟᱹᱱᱟᱹᱭ ᱠᱤᱥᱠᱩ ᱜᱮ᱾ ᱛᱤᱞᱠᱟᱹ ᱢᱟᱹᱡᱷᱤ ᱧᱮᱞ ᱢᱮ, ᱦᱟᱸᱰᱮ ᱯᱷᱳᱴᱳᱭ ᱵᱮᱱᱟᱣ ᱦᱚᱪᱚ ᱠᱮᱫᱮᱭᱟ, ᱯᱷᱳᱴᱳ ᱨᱮ ᱨᱟᱠᱟᱵ ᱠᱮᱫᱮᱭᱟ᱾ ᱟᱨ ᱱᱚᱣᱟᱛᱮ ᱪᱟᱨᱪᱟ ᱡᱚᱝ ᱠᱟᱱ ᱛᱟᱵᱚᱱᱟ᱾ ᱩᱱᱤ ᱥᱩᱱᱤᱞ ᱟᱡ ᱵᱟᱭ ᱞᱟᱹᱭᱟᱹᱧ ᱠᱟᱱ ᱛᱟᱦᱮᱱᱟ᱾ ᱟᱨᱦᱚᱸ ᱟᱹᱰᱤ ᱜᱟᱱ᱾ ᱟᱨᱦᱚᱸ ᱢᱚᱦᱟᱥᱚᱭ᱾ ᱦᱮᱸ᱾ ᱟᱫᱚ ᱤᱱᱟᱹ ᱚᱱᱟ ᱤᱭᱟᱹ ᱫᱟᱨᱮ, ᱚᱱᱟ ᱯᱟᱺᱰᱤᱨ ᱫᱟᱨᱮ ᱯᱟᱨᱚᱢ ᱠᱟᱛᱮ, ᱦᱮᱸ᱾ ᱩᱱᱤ ᱵᱚᱞᱮᱧ ᱠᱩᱞᱤ ᱵᱟᱲᱟ ᱠᱮᱫᱮᱭᱟ ᱠᱷᱮᱨᱣᱟᱲ ᱨᱮᱱ, ᱦᱮᱸ᱾ ᱤᱧ ᱟᱨ ᱦᱟᱹᱱᱤ ᱢᱟᱹᱥᱤ ᱜᱚᱲᱚᱢ ᱢᱟᱨᱟᱝ ᱵᱟ᱾ ᱦᱮᱸ᱾ ᱛᱚ ᱠᱩᱞᱤ ᱵᱟᱲᱟ ᱠᱟᱛᱮ ᱩᱱᱤ ᱫᱚ ᱱᱚᱛᱮ ᱦᱮᱡ ᱮᱱᱟ, ᱩᱱᱤ ᱫᱚ ᱦᱟᱱᱛᱮ ᱞᱤᱧ ᱪᱟᱞᱟᱣ ᱮᱱᱟ᱾ ᱛᱚ ᱱᱤᱛᱚᱜ ᱦᱟᱱᱟ ᱢᱩᱪᱟᱹᱫ ᱨᱮ ᱵᱷᱩᱭᱟᱹ ᱠᱚ ᱚᱲᱟᱜ ᱟᱠᱟᱱ, ᱚᱸᱰᱮ ᱦᱟᱹᱵᱤᱡ ᱞᱤᱧ ᱪᱟᱞᱟᱣ ᱮᱱᱟ᱾ ᱦᱟᱱᱛᱮ ᱫᱚ ᱟᱨ ᱦᱤᱢᱢᱚᱛ ᱫᱚ ᱵᱟᱝ ᱦᱩᱭ ᱞᱮᱱ ᱛᱟᱹᱞᱤᱧᱟ ᱪᱟᱞᱟᱜ ᱨᱮᱱᱟᱜ᱾ ᱟᱪᱪᱷᱟ᱾ ᱚᱸᱰᱮ ᱠᱷᱚᱱ ᱜᱮ ᱟᱹᱞᱤᱧ ᱣᱟᱯᱟᱥ ᱞᱤᱧ ᱨᱩᱣᱟᱹᱲ ᱮᱱᱟ᱾ ᱩᱱᱤ ᱢᱟ ᱵᱟᱨ ᱦᱚᱲ ᱱᱤᱨᱫᱳᱥ, ᱜᱮ᱾ ᱩᱱᱤ ᱢᱟ ᱱᱤᱨᱫᱳᱥ ᱦᱚᱲᱮ ᱛᱟᱦᱮᱸ ᱠᱟᱱ, ᱩᱱᱤ ᱠᱷᱮᱨᱣᱟᱲ ᱨᱮᱱ ᱦᱚᱲ ᱢᱟ᱾ ᱩᱱᱤ ᱫᱚ ᱱᱤᱨᱫᱳᱥ ᱮ ᱛᱟᱦᱮᱸ ᱠᱟᱱᱟ, ᱫᱳᱥ ᱮ ᱛᱟᱦᱮᱸ ᱠᱟᱱᱟ, ᱛᱚ ᱟᱡ ᱢᱚᱛᱚ ᱜᱮ ᱛᱟᱦᱮᱸ ᱠᱟᱱᱟ᱾ ᱢᱟᱱᱮ ᱟᱵᱚ ᱠᱚ ᱫᱷᱟᱢᱠᱟᱣᱮᱫ ᱵᱚᱱ ᱛᱟᱦᱮᱱᱟ, ᱚᱱᱟ ᱨᱮᱭᱟᱜ ᱢᱟᱱᱮ ᱫᱚ ᱵᱩᱡᱷᱟᱹᱜ ᱠᱟᱱ ᱛᱟᱦᱮᱱᱟ᱾ ᱟᱫᱚ ᱞᱮᱸᱜᱟ ᱟᱲᱮ ᱨᱮ ᱵᱚᱞᱮ ᱪᱷᱟᱴᱟ ᱫᱚ ᱯᱟᱲᱟᱣ ᱟᱫᱮ ᱛᱟᱦᱮᱸ ᱜᱮᱭᱟ᱾ ᱛᱚᱵᱮ ᱵᱟᱰᱟᱭᱚᱜ ᱠᱟᱱᱟ ᱯᱤᱛᱷᱤᱪᱟᱸᱫᱽ ᱵᱟᱹᱵᱩᱣᱟᱜ ᱠᱟᱛᱷᱟ᱾ ᱟᱪᱪᱷᱟ, ᱯᱤᱛᱷᱤᱪᱟᱸᱫᱽ ᱵᱟᱹᱵᱩᱣᱟᱜ ᱠᱟᱛᱷᱟ ᱛᱮ ᱵᱟᱰᱟᱭᱚᱜ ᱠᱟᱱᱟ ᱱᱩᱭ ᱟᱡ ᱫᱟᱹᱭ ᱦᱚᱸ ᱪᱷᱟᱴᱟ ᱜᱩᱞᱤ ᱯᱟᱲᱟᱣ ᱟᱫᱮ ᱛᱟᱦᱮᱱᱟ᱾ 3 ᱢᱟᱹᱦᱱᱟᱹ ᱜᱩᱨᱩᱡᱤ ᱫᱚᱦᱚ ᱠᱟᱫᱮᱭᱟ, 3 ᱢᱟᱹᱦᱱᱟᱹ ᱫᱚ ᱜᱩᱨᱩᱡᱤ 3 ᱢᱟᱹᱦᱱᱟᱹ ᱟᱭᱟᱜ ᱚᱲᱟᱜ ᱨᱮ ᱫᱚᱦᱚ ᱠᱟᱫᱮᱭᱟ, 3 ᱢᱟᱹᱦᱱᱟᱹ᱾ ᱟᱪᱪᱷᱟ᱾ ᱚᱠᱚᱭ? ᱤᱧ ᱫᱤᱫᱤ ᱟᱨ ᱤᱧ ᱱᱟᱱᱟ᱾ ᱜᱩᱨᱩᱡᱤ ᱢᱟᱱᱮ ᱥᱤᱵᱩ ᱥᱚᱨᱮᱱ? ᱦᱮᱸ, ᱥᱤᱵᱩ ᱥᱚᱨᱮᱱ᱾ ᱦᱮᱸ᱾ ᱢᱟᱨᱟᱝ ᱢᱟᱹᱭ ᱢᱩᱨᱢᱩ ᱟᱨ ᱵᱟᱲᱠᱤ ᱢᱩᱨᱢᱩ ᱫᱚ 3 ᱢᱟᱹᱦᱱᱟᱹᱭ ᱫᱚᱦᱚ ᱠᱟᱫᱮᱭᱟ ᱜᱩᱨᱩᱡᱤ, ᱟᱭᱟᱜ ᱚᱲᱟᱜ ᱨᱮ ᱫᱚᱦᱚ ᱠᱟᱜ ᱠᱤᱱᱟ 3 ᱢᱟᱹᱦᱱᱟᱹ᱾ ᱦᱮᱸ᱾ ᱤᱥᱠᱮ ᱵᱟᱫ ᱜᱮ ᱩᱱᱤ ᱞᱮ ᱟᱹᱜᱩ ᱟᱠᱟᱫ ᱠᱤᱱᱟ᱾ 3 ᱢᱟᱹᱦᱱᱟᱹ ᱫᱤᱱ ᱩᱱᱤ ᱫᱚᱦᱚ ᱠᱟᱜ ᱠᱤᱱᱟ ᱟᱭᱟᱜ ᱚᱲᱟᱜ ᱨᱮ ᱜᱩᱨᱩᱡᱤ᱾ ᱱᱚᱣᱟ ᱫᱚ ᱤᱧ ᱞᱟᱹᱭ ᱫᱟᱲᱮᱭᱟᱜᱼᱟ᱾ ᱟᱹᱰᱤ ᱜᱟᱱ ᱠᱟᱛᱷᱟ ᱵᱟᱰᱟᱭᱮᱱᱟ, ᱢᱤᱫ ᱫᱤᱱ ᱨᱮ ᱠᱟᱛᱷᱟ ᱵᱟᱝ ᱵᱟᱰᱟᱭ ᱪᱟᱵᱟᱜ ᱛᱟᱵᱚᱱᱟ᱾ ᱯᱷᱤᱨ ᱵᱷᱤ ᱱᱚᱣᱟ ᱡᱤᱱᱤᱥ ᱱᱚᱰᱮ ᱥᱮᱴᱮᱨ ᱨᱮᱭᱟᱜ ᱢᱟᱱᱮ ᱫᱚ ᱱᱚᱣᱟ ᱠᱟᱱᱟ, ᱟᱵᱚ ᱩᱱ ᱦᱤᱞᱳᱜ 17 ᱢᱟᱨᱪ ᱟᱨ 18 ᱢᱟᱨᱪ ᱵᱟᱨ ᱫᱤᱱ ᱫᱚ ᱟᱵᱚ ᱱᱤᱛ ᱫᱚ ᱛᱷᱚᱲᱟ ᱵᱚᱱ ᱥᱟᱵᱫᱷᱟᱱ ᱧᱚᱜ᱾ ᱤᱱᱟᱹ ᱠᱟᱛᱮ ᱩᱱ ᱦᱤᱞᱳᱜ ᱟᱸᱡᱚᱢ ᱢᱟ ᱥᱮ, ᱤᱱᱟᱹ ᱠᱟᱛᱮ ᱡᱚᱵ ᱜᱩᱨᱩᱡᱤ ᱦᱮᱡ ᱮᱱᱟᱭ ᱱᱚᱰᱮ, ᱤᱧ ᱫᱤᱫᱤ ᱫᱚ ᱦᱟᱸᱰᱮ ᱜᱮ ᱛᱟᱦᱮᱸ ᱠᱟᱱᱟ᱾ ᱟᱪᱪᱷᱟ᱾ ᱜᱩᱨᱩᱡᱤ ᱴᱷᱮᱡ ᱜᱮ ᱛᱟᱦᱮᱸ ᱠᱟᱱᱟ ᱤᱧ ᱫᱤᱫᱤ ᱫᱚ᱾ ᱤᱥᱠᱮ ᱵᱟᱫ ᱜᱩᱨᱩᱡᱤ ᱦᱮᱡ ᱞᱮᱱᱟ, ᱟᱞᱮ ᱫᱚᱞᱮ ᱛᱟᱦᱮᱸ ᱠᱟᱱᱟ ᱦᱟᱸᱰᱮ ᱵᱟᱲᱮ ᱫᱟᱨᱮ ᱴᱷᱮᱡ᱾ ᱦᱮᱸ᱾ ᱩᱱ ᱡᱚᱠᱷᱮᱡ ᱫᱚ ᱵᱟᱲᱮ ᱥᱟᱠᱟᱢ ᱫᱚ ᱛᱟᱭᱱᱚᱢ ᱫᱚ ᱧᱩᱨᱦᱟᱹ ᱪᱟᱵᱟᱭᱮᱱᱟ᱾ ᱟᱪᱪᱷᱟ᱾ ᱧᱩᱨᱦᱟᱹ ᱪᱟᱵᱟᱭᱮᱱ ᱠᱷᱟᱱ ᱮᱠᱮᱱ ᱫᱟᱨᱮ ᱜᱮ ᱛᱟᱦᱮᱸ ᱠᱟᱱᱟ᱾ ᱛᱚ ᱛᱷᱚᱲᱟ ᱛᱷᱚᱲᱟ ᱫᱟᱜ ᱞᱚᱥᱚᱫ ᱛᱟᱦᱮᱸ ᱠᱟᱱᱟ ᱱᱚᱜᱼᱚ ᱱᱟ ᱰᱟᱸᱲ ᱨᱮ, ᱱᱚᱣᱟ ᱨᱮ᱾ ᱟᱫᱚ ᱚᱸᱰᱮ ᱟᱭᱢᱟ ᱦᱚᱲ, ᱦᱟᱹᱱᱤ ᱦᱟᱹᱵᱤᱞᱟᱞ ᱱᱤᱛ ᱦᱚᱸ ᱢᱮᱱᱟᱭ ᱜᱮᱭᱟ, ᱤᱭᱟᱹᱛᱮ ᱜᱟᱛᱤᱭᱟᱱ ᱠᱟᱱᱟ ᱩᱱᱤ ᱫᱚ᱾ ᱦᱮᱸ᱾ ᱟᱫᱚ ᱜᱟᱛᱮ ᱞᱮ ᱛᱟᱦᱮᱸ ᱠᱟᱱᱟ, ᱛᱚ ᱦᱟᱹᱠᱩ ᱞᱮ ᱜᱚᱡ ᱮᱫ ᱠᱚ ᱛᱟᱦᱮᱱᱟ ᱟᱞᱮᱭᱟᱜ ᱡᱟᱦᱟᱸ ᱴᱷᱮᱡ ᱜᱮ᱾ ᱚᱱᱟ ᱫᱚ ᱟᱞᱮᱭᱟᱜ ᱤᱭᱟᱹᱛᱮ ᱥᱤᱫᱷᱟᱹ ᱠᱟᱱ ᱜᱮᱭᱟ᱾ ᱟᱫᱚ ᱦᱟᱹᱠᱩ ᱞᱮ ᱜᱚᱡ ᱮᱫ ᱠᱚ ᱛᱟᱦᱮᱱᱟ, ᱛᱚ ᱥᱤᱵᱩ ᱥᱚᱨᱮᱱ ᱮ ᱦᱮᱡ ᱮᱱ ᱠᱷᱟᱡ, ᱛᱚ ᱩᱱᱤ ᱫᱚᱭ ᱢᱮᱱ ᱠᱮᱫᱟ, ᱢᱚᱛᱞᱚᱵ ᱡᱮᱞ ᱨᱮ ᱡᱮ ᱢᱮᱱᱟᱜ ᱠᱚ, ᱩᱱᱤ ᱨᱮᱱ ᱯᱚᱨᱤᱵᱟᱨ ᱨᱮᱱ ᱜᱤᱫᱟᱹᱨ ᱯᱤᱫᱟᱹᱨ ᱚᱠᱟᱨᱮ ᱢᱮᱱᱟᱜ ᱠᱚᱣᱟ? ᱛᱚᱵᱮ ᱤᱧ ᱦᱚᱦᱚ ᱠᱚ ᱪᱟᱞᱟᱣ ᱮᱱᱟ ᱚᱸᱰᱮ᱾ ᱤᱧ ᱫᱚ ᱪᱮᱫ ᱩᱱ ᱡᱚᱠᱷᱚᱱ ᱱᱚᱛᱮ ᱞᱚᱥᱚᱫ ᱠᱷᱟᱫᱟᱨ ᱠᱷᱟᱯᱟᱨ ᱤᱧ ᱦᱮᱡ ᱟᱠᱟᱱᱟ᱾ ᱦᱮᱸ᱾ ᱟᱫᱚ ᱩᱱ ᱡᱚᱠᱷᱚᱱ ᱫᱚ 5 ᱴᱟᱠᱟ ᱦᱚᱸ ᱰᱷᱮᱨ ᱜᱮ, 10 ᱴᱟᱠᱟ ᱦᱚᱸ ᱰᱷᱮᱨ ᱜᱮ᱾ ᱡᱮ ᱟᱞᱮ ᱛᱩᱯᱩᱫ ᱵᱟᱲᱟ ᱦᱚᱪᱚᱣᱟᱜ ᱜᱮᱭᱟ ᱜᱤᱫᱽᱨᱟᱹ ᱫᱚ ᱵᱚᱞᱮ᱾ ᱦᱮᱸ᱾ ᱟᱨᱮ ᱢᱮᱛᱟᱜ ᱞᱮᱭᱟ, "ᱟᱞᱚ ᱯᱮ ᱨᱚᱲ ᱫᱟ᱾" ᱚᱱᱟ ᱢᱮᱱ ᱠᱟᱛᱮ ᱟᱨ ᱛᱷᱚᱲᱟ ᱠᱤᱪᱷᱩ ᱡᱚᱢ ᱨᱮᱱᱟᱜ ᱦᱚᱸ ᱥᱚᱦᱟᱭᱚᱛᱟᱭ ᱮᱢ ᱮᱱᱟ, ᱚᱸᱰᱮ ᱠᱚ ᱪᱮᱫ ᱦᱚᱞᱚᱝ ᱠᱚ ᱪᱮᱫ ᱠᱚ ᱩᱱ ᱡᱚᱠᱷᱚᱱ ᱫᱚ ᱟᱞᱮ ᱫᱚ ᱨᱟᱹᱲᱪᱤ ᱦᱚᱸ ᱵᱟᱝ ᱛᱟᱦᱮᱸ ᱠᱟᱱᱟ ᱛᱚ᱾ ᱟᱪᱪᱷᱟ, ᱵᱚᱞᱮ ᱥᱤᱛᱩᱝ ᱫᱤᱱ ᱜᱮ ᱯᱩᱨᱟᱹᱭ ᱦᱮᱡ ᱮᱱᱟ᱾ ᱵᱟᱝ, ᱱᱚᱣᱟ ᱮᱱᱛᱮ ᱠᱟᱸᱰ ᱵᱷᱤᱛᱨᱤ ᱨᱮᱜᱮ᱾ ᱟᱞᱮ ᱫᱚ ᱫᱟᱨᱮ ᱦᱟᱸᱰᱮ ᱟᱞᱮ ᱴᱷᱮᱱ ᱤᱥᱠᱩᱞ ᱴᱷᱮᱱ ᱛᱟᱦᱮᱸ ᱠᱟᱱᱟ, ᱵᱟᱲᱮ ᱫᱟᱨᱮ ᱞᱟᱛᱟᱨ ᱨᱮ ᱛᱟᱦᱮᱱ ᱠᱟᱱ ᱛᱟᱦᱮᱱᱟ᱾ ᱚᱱᱟ ᱯᱩᱨᱟᱹ ᱫᱚ ᱢᱟᱪᱷᱟ ᱜᱮ ᱦᱮᱡ ᱮᱱᱟ᱾ ᱦᱮᱸ, ᱡᱚᱛᱚ ᱟᱹᱛᱩ ᱦᱚᱲ ᱚᱸᱰᱮ ᱜᱮᱞᱮ ᱛᱟᱦᱮᱱ ᱠᱟᱱ ᱛᱟᱦᱮᱱᱟ᱾ ᱢᱤᱫ ᱴᱷᱮᱡ ᱯᱮ ᱛᱟᱦᱮᱱ ᱠᱟᱱ ᱛᱟᱦᱮᱱᱟ? ᱟᱹᱛᱩ ᱫᱚ ᱵᱟᱞᱮ ᱵᱚᱞᱚ ᱟᱠᱟᱱ ᱛᱟᱦᱮᱱᱟ᱾ ᱟᱪᱪᱷᱟ, ᱟᱪᱪᱷᱟ, ᱟᱪᱪᱷᱟ᱾ ᱟᱞᱮ ᱚᱱᱟ ᱫᱟᱨᱮ ᱞᱟᱛᱟᱨ ᱨᱮᱜᱮᱞᱮ ᱛᱟᱦᱮᱱ ᱠᱟᱱ ᱛᱟᱦᱮᱱᱟ ᱡᱚᱛᱚ ᱦᱚᱲ᱾ ᱦᱳᱭ᱾ ᱟᱫᱚ ᱩᱱᱤ ᱟᱞᱮ ᱨᱮ ᱮᱱᱛᱮ ᱢᱮᱱ ᱠᱮᱫᱟ, ᱡᱮᱞ ᱨᱮ ᱛᱟᱦᱮᱱ ᱦᱚᱲ ᱨᱮᱱ ᱜᱤᱫᱟᱹᱨ ᱯᱤᱫᱟᱹᱨ ᱚᱠᱟ ᱠᱚᱨᱮ ᱦᱮᱱᱟᱜ ᱠᱚᱣᱟ? ᱛᱚ ᱚᱱᱮ ᱟᱫᱚ ᱤᱧ ᱫᱚ ᱦᱟᱹᱠᱩ ᱜᱚᱡ ᱤᱧ ᱥᱮᱱ ᱞᱮᱱᱟ, ᱤᱧ ᱟᱨ ᱦᱟᱹᱵᱤᱞᱟᱞ ᱟᱨ ᱦᱚᱸᱞᱮ ᱛᱟᱦᱮᱸ ᱠᱟᱱᱟ ᱮᱱᱛᱮ᱾ ᱛᱚ ᱚᱸᱰᱮ ᱠᱷᱚᱱ ᱠᱚ ᱦᱚᱦᱚ ᱟᱹᱜᱩ ᱠᱤᱫᱤᱧ ᱠᱷᱟᱡ ᱚᱱᱟ ᱛᱤᱱᱟᱹᱜ ᱛᱷᱚᱲᱟ ᱜᱟᱱ ᱯᱚᱭᱥᱟ ᱛᱮ ᱡᱩᱠᱩ ᱟᱹᱫᱤᱧ ᱜᱮᱭᱟ ᱮᱱᱛᱮ, ᱡᱚᱡᱤ 10-20 ᱴᱟᱠᱟ᱾ ᱟᱫᱚ ᱢᱮᱱᱫᱟ, "ᱟᱞᱚ ᱵᱷᱟᱵᱽᱱᱟᱜᱼᱟ ᱵᱟᱹᱵᱩ, ᱟᱪᱪᱷᱟ ᱦᱤᱡᱩᱜ ᱜᱮᱭᱟᱭ ᱵᱟᱵᱟ ᱦᱚᱸ᱾" ᱤᱱᱟᱹ ᱠᱚ ᱢᱮᱱ ᱠᱟᱛᱮ ᱜᱮ ᱪᱟᱞᱟᱣ ᱮᱱᱟ᱾ ᱟᱪᱪᱷᱟ, ᱱᱚᱣᱟ ᱜᱚᱞᱤ ᱠᱟᱱᱰ ᱨᱮ ᱛᱤᱱᱟᱹᱜ ᱦᱚᱲ ᱡᱮᱞ ᱠᱚ ᱪᱟᱞᱟᱣ ᱞᱮᱱᱟ? ᱜᱚᱞᱤ ᱠᱟᱱᱰ ᱨᱮ ᱡᱮᱞ ᱫᱚ ᱛᱟᱭᱚᱢ ᱛᱮᱫᱚ ᱠᱚ ᱪᱟᱞᱟᱣ ᱟᱠᱟᱱ ᱜᱮᱭᱟ, ᱞᱮᱠᱤᱱ ᱥᱩᱨᱩ ᱨᱮᱫᱚ ᱵᱟᱨ ᱦᱚᱲ ᱠᱤᱱ ᱥᱮᱱ ᱟᱠᱟᱱᱟ᱾ ᱵᱟᱨ᱾ ᱚᱱᱟ ᱦᱩᱞ ᱦᱩᱞ ᱨᱮᱫᱚ ᱵᱟᱨᱭᱟ᱾ ᱵᱟᱨᱭᱟ ᱜᱮ᱾ ᱯᱷᱟᱨᱥᱴ ᱨᱮᱫᱚ ᱤᱧ ᱵᱟᱵᱟᱭ ᱥᱮᱱ ᱠᱟᱱᱟ, ᱥᱮᱠᱮᱱᱰ ᱨᱮ ᱱᱩᱭ ᱟᱡ ᱵᱟᱵᱟᱭ ᱥᱮᱱ ᱠᱟᱱᱟ᱾ ᱥᱟᱵ ᱞᱮᱫ ᱠᱤᱱᱟ ᱠᱚ? ᱤᱧ ᱵᱟᱵᱟ ᱫᱚᱠᱚ ᱥᱟᱵ ᱠᱟᱫᱮᱭᱟ ᱮᱠᱫᱚᱢ, ᱮᱠᱫᱚᱢ ᱚᱠᱟᱨᱮ ᱫᱟᱹᱲ ᱫᱷᱩᱯ ᱦᱩᱭᱩᱜ, ᱛᱚ ᱵᱟᱠᱷᱚᱰᱟ ᱨᱮᱠᱚ ᱥᱟᱵ ᱠᱟᱫᱮᱭᱟ᱾ ᱤᱧ ᱥᱟᱢᱟᱝ ᱨᱮᱜᱮ ᱠᱚ ᱥᱟᱵ ᱠᱟᱫᱮᱭᱟ᱾ ᱪᱷᱟᱯᱮᱢᱟᱨᱤ ᱡᱟᱦᱟᱸ ᱪᱟᱞᱟᱜ ᱠᱟᱱ ᱛᱟᱦᱮᱸᱫ᱾ ᱦᱳᱭ, ᱫᱟᱹᱲ ᱫᱷᱩᱯ ᱫᱚ ᱦᱩᱭᱩᱜ ᱠᱟᱱ ᱛᱟᱦᱮᱸᱫ, ᱤᱧ ᱵᱟᱵᱟ ᱫᱚ ᱵᱟᱠᱷᱚᱰᱟ ᱨᱮᱠᱚ ᱥᱟᱵ ᱠᱟᱫᱮᱭᱟ᱾ ᱟᱨ ᱦᱟᱹᱨᱭᱟᱹ, ᱦᱮᱸ, ᱦᱟᱹᱨᱭᱟᱹ᱾ ᱦᱟᱹᱱᱤ ᱥᱟᱥᱤ ᱨᱚᱵᱤ ᱫᱟᱥ, ᱡᱮᱥᱮ ᱥᱚᱢᱤᱛᱤ ᱢᱮᱱᱟᱜ ᱩᱱᱤ ᱟᱡ ᱵᱟᱵᱟ᱾ ᱟᱪᱪᱷᱟ᱾ ᱟᱫᱚ ᱩᱱᱤ ᱦᱚᱸᱭ ᱛᱟᱭᱱᱚᱢ ᱜᱮᱭᱟ ᱤᱧ ᱵᱟᱵᱟ ᱠᱷᱚᱡ ᱫᱚ᱾ ᱩᱱᱤ ᱛᱟᱭᱱᱚᱢ ᱜᱮᱭᱟ᱾ ᱴᱷᱤᱠ ᱜᱮᱭᱟ ᱛᱚᱵᱮ᱾ ᱯᱷᱟᱥᱴ ᱫᱚ ᱤᱧ ᱵᱟ᱾ ᱤᱧ ᱵᱟᱵᱟ ᱫᱚ ᱩᱱᱤ ᱫᱚᱠᱚ ᱥᱟᱵ ᱟᱠᱟᱫᱮᱭᱟ ᱵᱟᱠᱷᱚᱰᱟ ᱨᱮ, ᱨᱟᱦᱮᱲ ᱰᱷᱤᱨᱤ ᱛᱟᱦᱮᱸ ᱠᱟᱱᱟ, ᱚᱱᱟ ᱨᱟᱦᱮᱲ ᱰᱷᱤᱨᱤ ᱩᱠᱩᱭᱮᱱᱟ, ᱚᱱᱟ ᱠᱷᱚᱡ ᱠᱚ ᱚᱨ ᱛᱩᱫ ᱟᱠᱟᱫᱮᱭᱟ᱾ ᱟᱞᱮ ᱦᱚᱸ ᱥᱚᱸᱜᱮ ᱜᱮᱞᱮ ᱛᱟᱦᱮᱸ ᱠᱟᱱᱟ᱾ ᱟᱹᱰᱤ ᱢᱟᱨᱟᱝ ᱵᱚᱛᱚᱨ ᱨᱮᱱᱟᱜ ᱛᱟᱦᱮᱸ ᱠᱟᱱᱟ᱾ ᱤᱧ ᱟᱞᱮ ᱟᱛᱳ ᱨᱮᱱᱟᱜ ᱤᱧ ᱞᱟᱹᱭᱮᱫ ᱠᱟᱱᱟ, ᱠᱩᱢᱚᱨᱥᱤ ᱨᱮᱭᱟᱜ᱾ ᱤᱧ ᱦᱚᱸ ᱠᱟᱹᱴᱤᱡ ᱜᱤᱧ ᱛᱟᱦᱮᱸ ᱠᱟᱱᱟ, ᱵᱚᱞᱮ ᱫᱤᱥᱟᱹ ᱫᱚ ᱯᱩᱨᱟᱹ ᱜᱤᱧ ᱫᱤᱥᱟᱹᱭᱟ᱾ ᱟᱫᱚ ᱟᱹᱰᱤ ᱜᱷᱟᱣ ᱞᱮ ᱛᱟᱦᱮᱸ ᱠᱟᱱᱟ, ᱜᱷᱟᱣ ᱟᱹᱰᱤ ᱚᱱᱠᱟ ᱜᱷᱟᱣᱚᱜ ᱠᱟᱱ ᱛᱟᱦᱮᱱᱟ᱾ ᱟᱫᱚ ᱤᱧ ᱢᱟᱢᱟ ᱛᱟᱠᱚ ᱱᱩᱠᱩ ᱫᱷᱟᱹᱱᱟᱹᱭ ᱠᱤᱥᱠᱩ ᱠᱚ ᱪᱮᱞᱟ ᱠᱚ ᱛᱟᱦᱮᱸ ᱠᱟᱱ, ᱩᱱᱠᱩ ᱨᱮᱱ ᱞᱚᱵᱤᱱ ᱠᱚ, ᱛᱟᱭᱚᱢ ᱛᱮ ᱱᱩᱠᱩ ᱢᱟ ᱞᱤᱰᱟᱨ ᱦᱚᱲ, ᱛᱚ ᱛᱟᱭᱚᱢ ᱛᱮ ᱚᱸᱰᱮᱱ ᱠᱚᱦᱚᱸ ᱞᱮ ᱫᱟᱹᱲ ᱞᱮᱫ ᱜᱮᱭᱟ᱾ ᱟᱨ ᱱᱚᱸᱰᱮᱱ ᱠᱚᱦᱚᱸ ᱠᱚ ᱫᱟᱹᱲ ᱞᱮᱫ, ᱟᱞᱮ ᱴᱷᱮᱡ ᱚᱲᱟᱜ ᱨᱮᱠᱚ ᱫᱚᱦᱚ ᱞᱮᱫ ᱠᱚᱣᱟ᱾ ᱟᱨ ᱛᱟᱭᱚᱢ ᱫᱚ ᱟᱨᱦᱚᱸ ᱧᱤᱫᱟᱹ ᱠᱚ ᱫᱟᱹᱲ ᱠᱮᱫᱟ᱾ ᱛᱚᱵᱮ ᱩᱱᱟᱹᱜ ᱵᱚᱛᱚᱨ, ᱩᱱᱟᱹᱜ ᱵᱚᱛᱚᱨ, ᱢᱤᱫᱴᱮᱱ ᱟᱞᱮ ᱴᱷᱮᱱ ᱦᱚᱲ ᱠᱚ ᱢᱮᱛᱟᱭ ᱠᱟᱱᱟ ᱟᱹᱱᱩ ᱵᱟᱥᱠᱮ, ᱜᱤᱫᱟᱹᱨ ᱯᱤᱫᱟᱹᱨ ᱵᱟᱠᱚ ᱛᱟᱦᱮᱸ ᱠᱟᱱ ᱛᱮ, ᱩᱱᱤ ᱢᱟ ᱵᱚᱛᱚᱨ ᱛᱮ ᱦᱟᱸᱰᱷᱟ ᱨᱮ ᱵᱚᱦᱚᱜ ᱢᱚᱛᱚᱢ ᱩᱠᱩ ᱟᱠᱟᱫ᱾ ᱟᱨ ᱢᱮᱱᱫᱟᱭ ᱱᱚᱛᱮ ᱵᱟᱠᱚ ᱫᱟᱞ ᱛᱟᱭᱟ᱾ ᱚᱠᱚᱭ ᱵᱟᱲᱟᱭ ᱵᱚᱛᱚᱨ ᱛᱮ ᱫᱚ᱾ ᱵᱚᱛᱚᱨ ᱛᱮ᱾ ᱟᱨ ᱢᱤᱫᱴᱮᱱ ᱟᱞᱮ ᱠᱷᱚᱱ ᱩᱰᱩᱝ ᱫᱩᱣᱟᱹᱨ, ᱟᱯᱮ ᱠᱚ ᱩᱢᱮᱨ ᱛᱟᱦᱮᱸ ᱠᱟᱱᱟ, ᱩᱱᱤ ᱫᱚᱭ ᱜᱚᱡ ᱮᱱᱟ, ᱛᱟᱢᱞᱟ ᱦᱮᱢᱵᱨᱚᱢ᱾ ᱢᱟ ᱩᱱᱤ ᱢᱟ ᱜᱤᱫᱟᱹᱨ ᱯᱤᱫᱟᱹᱨ ᱫᱟᱹᱲ ᱠᱟᱛᱮ ᱫᱟᱬᱟᱱ ᱠᱷᱚᱱᱮᱢ ᱫᱚᱱ ᱠᱟᱛᱮᱢ ᱫᱟᱹᱲ ᱠᱮᱫ᱾ ᱛᱤᱠᱤᱱ ᱠᱚ ᱫᱟᱹᱲᱮᱫ ᱛᱟᱦᱮᱱᱟ, ᱟᱞᱮ ᱢᱟ ᱥᱮᱛᱟᱜ ᱞᱮ ᱫᱟᱹᱲ ᱪᱟᱵᱟᱜ᱾ ᱠᱷᱮᱨᱣᱟᱲ ᱢᱟᱠᱚ ᱢᱮᱱᱟ, ᱥᱟᱸᱜᱟ ᱨᱮ ᱩᱠᱩ ᱟᱠᱟᱱ ᱠᱤᱱ ᱵᱟᱨ ᱦᱚᱲ, ᱟᱨ ᱩᱱᱠᱩ CRP ᱠᱚ ᱪᱷᱟᱯᱮ ᱢᱟᱨᱮ ᱠᱟᱱ, ᱚᱱᱮ ᱯᱟᱹᱧᱪᱤ ᱢᱟ ᱧᱩᱨᱦᱟᱹᱣ ᱠᱟᱱ ᱛᱟᱦᱮᱸ ᱠᱚ ᱢᱮᱱᱫᱟ, "ᱠᱳᱭ ᱦᱮ ᱠᱭᱟ ᱡᱤ?" ᱟᱫᱚ ᱚᱱᱮ ᱚᱱᱠᱟ ᱵᱚᱛᱚᱨ ᱫᱚ ᱟᱹᱰᱤ ᱢᱩᱥᱠᱤᱞ ᱵᱚᱱ ᱛᱟᱦᱮᱸ ᱠᱟᱱᱟ᱾ ᱚᱱᱠᱟᱱ ᱢᱩᱥᱠᱤᱞ ᱫᱚ ᱟᱨᱦᱚᱸ ᱢᱟᱥᱮ ᱟᱨᱦᱚᱸ ᱢᱤᱫᱴᱟᱝ ᱠᱟᱸᱰ ᱦᱩᱭ ᱠᱟᱱᱟ ᱵᱟᱠᱷᱚᱨᱰᱟ ᱨᱮᱜᱮ, ᱦᱮᱸ᱾ ᱤᱱ ᱦᱤᱞᱳᱜ ᱜᱮ, ᱦᱮᱸ᱾ ᱟᱞᱮ ᱫᱚ ᱪᱮᱫ ᱪᱤᱠᱟᱹᱭᱮᱱᱟ, ᱤᱧ ᱵᱟᱵᱟ ᱠᱚ ᱥᱟᱵ ᱠᱮᱫᱮᱭᱟ, ᱥᱟᱵ ᱠᱟᱛᱮ ᱵᱟᱫ ᱨᱮ ᱤᱧ ᱵᱟᱵᱟ ᱥᱟᱵ ᱠᱟᱛᱮ ᱢᱮᱱ ᱠᱮᱫᱟ ᱠᱚ ᱵᱟᱠᱷᱚᱨᱰᱟ ᱨᱮ ᱛᱤᱱᱟᱹᱜ ᱡᱮ ᱟᱭᱳ ᱦᱚᱲ ᱠᱚ ᱛᱟᱦᱮᱸ ᱠᱟᱱᱟ, ᱢᱮᱱ ᱠᱮᱫᱟ ᱠᱚ ᱟᱯᱮ ᱟᱭᱳ ᱦᱚᱲ ᱫᱚ ᱵᱟᱞᱮ ᱪᱤᱠᱟ ᱯᱮᱭᱟ, ᱠᱷᱟᱹᱞᱤ ᱵᱟᱵᱟ ᱦᱚᱲ ᱟᱞᱮ ᱢᱚᱛᱞᱚᱵ᱾ ᱛᱚ ᱵᱟᱝ ᱠᱚ ᱫᱟᱹᱲ ᱵᱟᱲᱟ ᱠᱮᱫᱟ᱾ ᱟᱭᱳ ᱦᱚᱲ ᱫᱚ ᱪᱮᱫ ᱠᱚ ᱪᱤᱠᱟ ᱠᱮᱫᱟ, ᱱᱩᱭ ᱞᱟᱭᱟᱱ ᱜᱩᱨᱩᱭ ᱛᱟᱦᱮᱸ ᱠᱟᱱ ᱛᱟᱞᱮ ᱡᱮ ᱵᱤᱱᱛᱤ ᱵᱟᱲᱟᱭᱮᱫ ᱛᱟᱦᱮᱸᱫ, ᱤᱧᱟᱹᱜ ᱱᱟᱹᱭᱦᱟᱹᱨ ᱴᱷᱮᱡ ᱥᱮᱫ ᱨᱮ, ᱵᱟᱲᱜᱮ ᱥᱮᱫ ᱨᱮ ᱛᱟᱦᱮᱸ ᱠᱟᱱᱟ ᱥᱤᱸᱡᱟᱹ ᱫᱟᱨᱮ᱾ ᱛᱚ ᱥᱤᱸᱡᱟᱹ ᱫᱟᱨᱮ ᱛᱟᱦᱮᱸ ᱠᱟᱱᱟ, ᱚᱱᱟ ᱥᱤᱸᱡᱟᱹ ᱫᱟᱨᱮ ᱴᱷᱮᱡ ᱜᱮ ᱟᱞᱮ ᱢᱮᱱ ᱠᱮᱫᱟ ᱠᱚ ᱪᱮᱫ, ᱡᱚᱛᱚ ᱦᱚᱲ ᱚᱸᱰᱮ ᱜᱮ ᱫᱩᱲᱩᱵ ᱯᱮ᱾ ᱟᱨ ᱚᱸᱰᱮ ᱫᱩᱲᱩᱵ ᱱᱟᱞᱮ ᱟᱞᱮ ᱫᱚ᱾ ᱟᱨ ᱤᱧ ᱦᱚᱸ ᱮᱱᱛᱮ ᱟᱹᱰᱤ ᱩᱢᱮᱨ ᱫᱚ ᱵᱟᱹᱧ ᱛᱟᱦᱮᱸ ᱠᱟᱱᱟ᱾ ᱦᱮᱸ᱾ ᱟᱨ ᱤᱧ ᱦᱚᱸ ᱵᱟᱠᱚ ᱪᱤᱠᱟᱹ ᱞᱤᱫᱤᱧᱟ᱾ ᱵᱟᱠᱚ ᱪᱤᱠᱟᱹ ᱞᱤᱫᱤᱧ ᱠᱷᱟᱡ ᱫᱚ ᱡᱚᱵ ᱜᱚᱴᱟ ᱴᱚᱞᱟ ᱠᱚ ᱰᱩᱸᱰᱟᱹᱣ ᱵᱟᱲᱟ ᱠᱮᱫᱟ, ᱟᱨ ᱱᱚᱸᱰᱮ ᱢᱟ ᱱᱩᱭ ᱞᱟᱭᱚᱱ ᱜᱩᱨᱩ ᱦᱚᱸᱭ ᱫᱮᱡ ᱮᱱᱟ, ᱦᱟᱸᱰᱮ ᱚᱸᱰᱮ ᱫᱮᱡ ᱮᱱᱟ, ᱦᱟᱹᱱᱤ ᱯᱷᱚᱡᱩ ᱦᱟᱲᱟᱢ ᱦᱟᱹᱱᱤ, ᱩᱱᱤ ᱦᱚᱸ ᱚᱱᱠᱟ ᱜᱮ ᱫᱮᱡ ᱮᱱᱟ ᱠᱚ, ᱟᱨᱦᱚᱸ ᱚᱱᱛᱮ ᱢᱟᱱᱮ ᱚᱠᱟ ᱴᱷᱮᱱ ᱴᱷᱟᱶ ᱧᱟᱢ ᱫᱚ ᱚᱸᱰᱮ ᱜᱮ ᱩᱠᱩ ᱠᱟᱱᱟ ᱠᱚ᱾ ᱢᱟ ᱚᱱᱟ ᱠᱚ ᱵᱟᱫ ᱢᱟ, ᱚᱱᱟ ᱠᱚ ᱵᱟᱫ ᱦᱟᱱᱮ ᱡᱚᱵ ᱠᱚ ᱥᱮᱸᱫᱽᱨᱟ ᱠᱮᱫᱟ ᱜᱚᱴᱟ ᱠᱩᱞᱦᱤ, ᱛᱟᱭᱚᱢ ᱢᱟ ᱟᱭᱳ ᱦᱚᱲ ᱫᱟᱞ ᱠᱚ ᱮᱦᱚᱵ ᱠᱮᱫᱟ᱾ ᱢᱤᱫᱴᱟᱝ ᱟᱭᱳ ᱦᱚᱲᱮ ᱛᱟᱦᱮᱸ ᱠᱟᱱᱟ ᱵᱟᱹᱦᱩ ᱠᱩᱲᱤ, ᱥᱚᱨᱠᱟᱨᱟᱜ ᱱᱤᱱᱟᱹᱜ ᱤᱧ ᱢᱮᱱᱫᱟ, ᱢᱚᱛᱞᱚᱵ ᱥᱚᱨᱠᱟᱨ ᱱᱤᱱᱟᱹᱜ ᱦᱟᱹᱵᱤᱡ ᱱᱟᱦᱤ ᱦᱳᱱᱟ ᱪᱟᱦᱤᱭᱮ, ᱡᱮ ᱠᱤ ᱩᱱᱤ ᱵᱟᱠᱚ ᱱᱤᱢ ᱫᱟᱜ ᱢᱟᱹᱰᱤ ᱠᱟᱜ ᱛᱟᱦᱮᱱᱟ, ᱡᱚᱱᱚᱢ ᱠᱟᱛᱮ 2 ᱫᱤᱱ ᱠᱚ ᱦᱩᱭ ᱠᱟᱱ ᱛᱟᱦᱮᱱᱟ, ᱞᱮᱠᱤᱱ ᱩᱱᱤ ᱟᱭᱳ ᱦᱚᱲ ᱟᱹᱰᱤ ᱟᱸᱴ ᱠᱚ ᱫᱟᱞ ᱠᱮᱫ ᱩᱱᱤ ᱵᱟᱹᱦᱩ ᱠᱩᱲᱤ, ᱚᱱᱟ ᱵᱟᱠᱷᱚᱨᱰᱟ ᱨᱮ᱾ ᱵᱟᱠᱷᱟᱱ ᱱᱤᱛ ᱦᱚᱸ ᱡᱤᱣᱮᱫ ᱢᱮᱱᱟᱜ ᱠᱷᱟᱡ ᱦᱚᱸᱭ ᱞᱟᱹᱭ ᱫᱟᱲᱮᱭᱟᱜᱼᱟ᱾ ᱛᱚ ᱵᱟᱰᱟᱭᱚᱜ ᱫᱟᱜ ᱢᱟᱹᱰᱤ ᱦᱚᱸ ᱵᱟᱝ ᱦᱩᱭ ᱠᱟᱱ ᱛᱟᱭ ᱛᱟᱦᱮᱱᱟ᱾ ᱵᱟᱰᱟᱭᱚᱜ ᱠᱟᱱᱟ ᱯᱟᱠᱷᱨᱤᱭᱟ ᱜᱚᱞᱤ ᱠᱟᱱᱰ ᱨᱮ ᱟᱵᱚ ᱪᱮᱛᱟᱱ ᱨᱮ ᱛᱤᱱᱟᱹᱜ ᱱᱟᱦᱟᱪᱟᱨ, ᱚᱸᱰᱮ ᱛᱤᱱᱟᱹᱜ ᱪᱮᱫ ᱪᱤᱠᱟᱹᱭᱮᱱᱟ, ᱚᱸᱰᱮ ᱪᱮᱫ ᱪᱤᱠᱟᱹᱭᱮᱱᱟ, ᱱᱩᱭ ᱟᱞᱮ ᱴᱷᱮᱱ ᱨᱮᱱ ᱯᱟᱠᱷᱨᱤᱭᱟ ᱨᱮᱱ, ᱱᱩᱭ ᱱᱤᱛ ᱡᱮ ᱢᱮᱱᱟᱭ ᱮᱱᱛᱮᱫ, ᱱᱩᱭ ᱟᱵᱚᱨᱮᱱ ᱱᱩᱭ ᱛᱷᱟᱱᱟ ᱨᱮᱱ ᱡᱮ ᱤᱭᱟᱹ ᱯᱨᱚᱵᱷᱟᱨᱤ᱾ ᱯᱨᱚᱵᱷᱟᱨᱤ ᱱᱩᱭ ᱵᱟᱝ, ᱩᱱᱤ ᱯᱨᱚᱵᱷᱟᱨᱤ ᱫᱚ ᱵᱟᱝ, ᱛᱷᱟᱱᱟ ᱯᱨᱚᱵᱷᱟᱨᱤ ᱢᱟ ᱩᱱᱤ ᱫᱚ ᱦᱤᱡᱩᱜ ᱟᱠᱚ ᱥᱮᱱᱚᱜ ᱟᱠᱚ᱾ ᱱᱩᱭ ᱟᱞᱮ ᱯᱟᱠᱷᱨᱤᱭᱟ ᱨᱮᱱ, ᱟᱪᱪᱷᱟ᱾ ᱱᱩᱭ ᱤᱭᱟᱹ ᱠᱷᱩᱥᱩ, ᱟᱡ ᱵᱟᱵᱟ, ᱩᱱᱤ ᱟᱡ ᱵᱟᱵᱟ ᱫᱚ ᱪᱮᱫ ᱮ ᱪᱤᱠᱟ ᱠᱮᱫᱟ ᱩᱱᱤ ᱫᱚ? ᱦᱮᱸ, ᱢᱚᱝᱜᱚᱞ ᱡᱷᱟ ᱪᱮᱫ ᱮ ᱪᱤᱠᱟ ᱠᱮᱫᱟ? ᱤᱧ ᱱᱚᱝᱠᱟ ᱥᱟᱵ ᱥᱟᱵ ᱠᱟᱫᱤᱧᱟ᱾ ᱦᱮᱸ᱾ ᱫᱟᱞᱮᱫ ᱠᱚᱣᱟ ᱠᱚ ᱰᱟᱹᱝᱨᱤᱭᱟᱹ, ᱤᱭᱟᱹ ᱥᱟᱵ ᱥᱟᱵ ᱠᱟᱫᱤᱧᱟ᱾ ᱟᱨ ᱚᱸᱰᱮ ᱛᱷᱟᱹᱨᱤ ᱵᱟᱹᱴᱤ ᱠᱚ ᱢᱟᱸᱡᱟᱣᱮᱫ ᱛᱟᱦᱮᱱᱟ, ᱟᱫᱚ ᱞᱮᱴ ᱫᱚ ᱵᱟᱝ ᱟᱹᱛᱩᱜ ᱜᱮᱭᱟ ᱛᱮ᱾ ᱟᱫᱚ ᱩᱱᱤ ᱫᱚ ᱛᱷᱚᱲᱟᱭ ᱛᱟᱦᱮᱸ ᱠᱟᱱᱟ ᱤᱭᱟᱹ ᱧᱚᱜ ᱜᱮ, ᱚᱱᱟ ᱞᱟᱠᱣᱟᱭ ᱢᱟᱨᱟᱣ ᱞᱮᱫᱟ᱾ ᱦᱮᱸ, ᱞᱟᱠᱣᱟᱭ ᱢᱟᱨᱟᱣ ᱞᱮᱫᱟ, ᱩᱱᱤ ᱫᱚ ᱛᱷᱚᱲᱟ ᱵᱤᱠᱞᱟᱝ ᱧᱚᱜ ᱜᱮ ᱛᱟᱦᱮᱸ ᱠᱟᱱᱟ, ᱢᱚᱝᱜᱚᱞ ᱡᱷᱟ ᱫᱚ᱾ ᱢᱚᱡᱽ ᱜᱮ ᱛᱟᱦᱮᱸ ᱠᱟᱱᱟ ᱩᱱᱤ ᱫᱚ, ᱫᱟᱞ ᱟᱫᱚ ᱩᱱᱤ ᱪᱮᱫ ᱪᱤᱠᱟ ᱠᱮᱫᱟ, ᱤᱧ ᱫᱚ ᱜᱤᱫᱽᱨᱟᱹ ᱫᱚ ᱪᱮᱫ? ᱮᱱᱛᱮᱫ ᱪᱷᱟᱴᱯᱟᱹᱴᱤᱭᱟᱹ ᱜᱤᱫᱽᱨᱟᱹ ᱫᱚ ᱪᱷᱟᱴᱯᱟᱹᱴᱤ ᱜᱮᱢ ᱛᱟᱦᱮᱱᱟ᱾ ᱤᱧ ᱪᱤᱠᱟ ᱠᱮᱫᱟ, ᱤᱧ ᱫᱚ ᱱᱚᱝᱠᱟᱧ ᱥᱟᱵ ᱠᱮᱫᱮᱭᱟ ᱟᱨ ᱟᱡ ᱜᱮ ᱞᱮᱲ ᱨᱮᱧ ᱚᱛᱟ ᱚᱵᱚᱨ ᱦᱚᱴᱚ ᱠᱮᱫᱟ, ᱤᱧ ᱫᱚᱧ ᱫᱟᱹᱲ ᱠᱮᱫᱟ ᱞᱚᱜᱟᱭ᱾ ᱟᱪᱪᱷᱟ᱾ ᱟᱭᱢᱟ ᱟᱭᱢᱟ ᱠᱟᱱᱰ ᱵᱤᱛᱟᱹᱣ ᱟᱠᱟᱱᱟ᱾ ᱟᱭᱢᱟ ᱟᱭᱢᱟ, ᱟᱫᱚ ᱢᱤᱫ ᱫᱤᱱ ᱨᱮ ᱱᱚᱣᱟ ᱠᱟᱱᱰ ᱫᱚ ᱵᱟᱝ ᱪᱟᱵᱟᱜ ᱛᱟᱵᱚᱱᱟ ᱠᱤᱥᱟᱹ ᱫᱚ, ᱟᱫᱚ ᱭᱟᱱᱤ 1979 ᱨᱮᱱᱟᱜ 17 ᱢᱟᱨᱪ ᱨᱮᱱᱟᱜ ᱢᱚᱛᱞᱚᱵ ᱠᱟᱦᱟᱱᱤ᱾ ᱦᱮᱸ, ᱠᱟᱦᱟᱱᱤ᱾ ᱦᱳᱭ᱾ ᱟᱨ ᱱᱚᱣᱟ ᱯᱷᱩᱴᱮᱡᱽ ᱧᱮᱞ ᱠᱟᱛᱮ ᱢᱩᱪᱟᱹᱫ ᱨᱮ ᱱᱤᱱᱟᱹᱜ ᱜᱤᱧ ᱢᱮᱱ ᱛᱟᱵᱚᱱᱟ, ᱟᱯᱮᱭᱟᱜ ᱠᱚᱢᱮᱱᱴᱥ ᱵᱟᱲᱟᱭ ᱦᱚᱪᱚᱧ ᱛᱟᱵᱚᱱ ᱯᱮ᱾ ᱟᱨ ᱡᱟᱹᱥᱛᱤ ᱵᱟᱝ ᱠᱟᱛᱮ ᱱᱮᱰᱮ ᱜᱮ ᱵᱷᱤᱰᱤᱭᱳᱧ ᱢᱩᱪᱟᱹᱫᱮᱫ ᱠᱟᱱᱟ᱾ ᱡᱚᱦᱟᱨ, ᱦᱤᱨᱞᱟᱹ ᱢᱟᱨᱟᱝ ᱵᱩᱨᱩ, ᱦᱩᱞ ᱡᱚᱦᱟᱨ᱾